ᱱᱚᱰᱮᱱᱟᱜ ᱢᱟᱨᱠᱮᱴ ᱠᱟᱹᱡ ᱥᱮᱬᱟ᱾ ᱱᱚᱰᱮ ᱫᱚ ᱵᱟᱝ ᱜᱮ, ᱮᱴᱟᱜ ᱨᱮ ᱱᱤᱛᱚᱜ ᱫᱚ᱾ ᱧᱩᱛᱩᱢ ᱵᱟᱹᱧ ᱵᱟᱲᱟᱭᱟ, ᱥᱟᱹᱨᱤ ᱠᱟᱛᱷᱟᱧ ᱞᱟᱹᱭᱫᱟ, ᱞᱮᱠᱤᱱ ᱡᱟᱦᱟᱸ ᱫᱷᱩᱢ ᱯᱷᱤᱞᱢ ᱠᱚᱨᱮ ᱠᱚ ᱫᱮᱠᱷᱟᱣ ᱟᱠᱟᱫᱼᱟ, ᱚᱱᱠᱟᱱᱟᱜ ᱮᱠᱴᱤᱵᱷᱤᱴᱤ ᱱᱚᱰᱮ ᱦᱩᱭᱩᱜ ᱠᱟᱱᱟ᱾ ᱟᱞᱮ ᱫᱚ ᱵᱟᱞᱮ ᱵᱟᱲᱟᱭ ᱛᱟᱦᱮᱱᱟ ᱠᱤ ᱱᱚᱛᱮ ᱨᱮ ᱦᱩᱭᱩᱜᱼᱟ ᱢᱮᱱᱛᱮ, ᱵᱟᱠᱷᱟᱱ ᱫᱚ ᱮᱠᱥᱯᱮᱨᱤᱭᱮᱱᱥ ᱦᱩᱭ ᱠᱚᱜᱼᱟ ᱦᱩᱱᱟᱹᱝ᱾ ᱟᱨ ᱴᱤᱠᱤᱴ ᱫᱚ ᱡᱟᱹᱥᱛᱤ ᱵᱟᱝᱟ, 2 ᱭᱟ 300 ᱴᱟᱠᱟ ᱜᱟᱱ ᱠᱚ ᱦᱟᱛᱟᱣᱟ, ᱚᱱᱠᱟ ᱢᱤᱫᱴᱟᱝ ᱜᱟᱛᱮ ᱠᱚᱲᱟ ᱞᱟᱹᱭ ᱵᱟᱲᱟᱭ ᱛᱟᱦᱮᱱᱟ᱾ ᱡᱩᱫᱤ ᱞᱟᱦᱟᱨᱮ ᱵᱟᱲᱟᱭ ᱦᱩᱭ ᱠᱚᱜᱼᱟ ᱥᱮ, ᱢᱤᱫ ᱫᱷᱟᱣ ᱜᱟᱱ ᱫᱚ ᱮᱠᱥᱯᱮᱨᱤᱭᱮᱱᱥ ᱦᱟᱛᱟᱣ ᱠᱚᱜᱼᱟ ᱦᱩᱱᱟᱹᱝ, ᱟᱹᱰᱤ ᱵᱷᱚᱭᱚᱝᱠᱚᱨ, ᱢᱚᱛᱞᱚᱵ ᱠᱤ ᱟᱞᱟᱜᱽ ᱜᱮ ᱞᱮᱵᱮᱞ ᱴᱷᱤᱠᱟᱹ ᱠᱚᱜᱼᱟ ᱦᱩᱱᱟᱹᱝ᱾ ᱱᱤᱛᱚᱜ ᱟᱹᱰᱤ ᱡᱷᱟᱹᱞ ᱞᱮ ᱛᱟᱲᱟᱢ ᱦᱮᱡ ᱮᱱᱟ, 300-400 ᱢᱤᱴᱟᱨ ᱜᱟᱱ᱾ ᱱᱚᱛᱮ ᱨᱮ ᱢᱟᱨᱠᱮᱴ ᱟᱨᱦᱚᱸ ᱢᱮᱱᱟᱜᱼᱟ᱾ ᱩᱱᱤ ᱜᱟᱛᱮ ᱠᱚᱲᱟ ᱞᱟᱹᱭᱮᱫ ᱛᱟᱦᱮᱱᱟ ᱠᱤ ᱱᱚᱛᱮ ᱨᱮᱫᱚ ᱪᱩᱲᱤ ᱠᱚ ᱵᱮᱥᱤ ᱧᱟᱢᱚᱜᱼᱟ᱾ ᱱᱚᱰᱮᱱᱟᱜ ᱢᱟᱨᱠᱮᱴ ᱠᱟᱹᱡ ᱥᱮᱬᱟ ᱧᱚᱜ ᱜᱮ ᱴᱷᱤᱠᱟᱹᱜ ᱠᱟᱱᱟ ᱟᱨ ᱵᱷᱟᱹᱜᱤ ᱦᱚᱸ ᱵᱩᱡᱷᱟᱹᱜ ᱠᱟᱱᱟ᱾ ᱚᱠᱟᱨᱮᱢ ᱦᱟᱛᱟᱣᱟ? ᱟᱢ ᱟᱹᱰᱤ ᱜᱷᱟᱹᱲᱤᱡ ᱮᱢ ᱵᱟᱪᱷᱟᱣᱟ ᱦᱟᱸᱜ᱾ ᱧᱮᱞ ᱢᱮ, ᱱᱩᱱᱟᱹᱜ ᱰᱷᱮᱨ ᱫᱚᱠᱟᱱ ᱚᱠᱟᱨᱮᱢ ᱧᱟᱢᱟ ᱢᱟ? ᱛᱤᱱᱟᱹᱜ ᱨᱮᱱ ᱜᱮ? ଏଇଟା ପୁରା ବ୍ଲାକ୍। ଅରିଜିନାଲ ଶଙ୍ଖା ଯୋଉଟା ହବ, ସେଟା ପୁରା ଲାଇଟ୍ ପାସ୍ କରିବ। ᱢᱤᱫᱴᱟᱝ ᱡᱤᱱᱤᱥ ᱱᱚᱰᱮ ᱥᱟᱝᱠᱷᱟ ᱨᱤᱧ ᱴᱷᱤᱠᱟᱹ ᱠᱮᱜᱼᱟ, ᱡᱟᱦᱟᱸ ᱥᱟᱝᱠᱷᱟ ᱢᱚᱛᱞᱚᱵ ᱠᱤ ᱞᱟᱭᱤᱴ ᱯᱟᱨᱚᱢᱚᱜᱼᱟ, ᱚᱱᱟ ᱫᱚ ᱯᱤᱭᱳᱨ ᱥᱟᱝᱠᱷᱟ ᱠᱟᱱᱟ ᱥᱮ? ᱟᱨ ᱡᱟᱦᱟᱸ ᱨᱮ ᱞᱟᱭᱤᱴ ᱵᱟᱭ ᱯᱟᱨᱚᱢᱚᱜᱼᱟ, ᱚᱱᱟ ᱫᱚ ᱰᱩᱯᱞᱤᱠᱮᱴ ᱛᱟᱦᱮᱱᱟ, ᱡᱚ ᱠᱤ ᱦᱟᱥᱟ ᱠᱚ ᱞᱟᱜᱟᱣ ᱛᱟᱦᱮᱱᱟ᱾ ᱛᱚ ᱱᱚᱣᱟ ᱨᱮ ᱡᱟᱦᱟᱸ ᱫᱮᱠᱷᱟᱣ ᱦᱚᱸᱭ ᱫᱮᱠᱷᱟᱣᱮᱫ ᱛᱟᱦᱮᱱᱟ ᱠᱤ ᱞᱟᱭᱤᱴ ᱯᱟᱥᱚᱜ ᱠᱟᱱᱟ ᱥᱮ ᱵᱟᱭ ᱯᱟᱥᱚᱜ ᱠᱟᱱᱟ ᱢᱮᱱᱛᱮ᱾ ᱱᱚᱰᱮ ᱠᱷᱚᱱ ᱫᱚ ᱟᱹᱰᱤ ᱵᱷᱟᱹᱜᱤ ᱨᱮᱴ ᱮᱢᱚᱜ ᱠᱟᱱᱟ ᱢᱮᱱᱛᱮ, ᱱᱤᱱᱟᱹᱜ 100 ᱴᱟᱠᱟ ᱠᱟᱛᱮ᱾ ᱟᱨ ᱢᱤᱫᱴᱟᱝ ᱵᱟᱨᱭᱟ ᱫᱚ 200 ᱴᱟᱠᱟ ᱠᱟᱛᱮ᱾ ᱰᱟᱭᱨᱮᱠᱴ ᱵᱷᱤᱰᱤᱭᱳ ᱠᱚᱞ ᱢᱟ ᱵᱟᱭ ᱜᱟᱱᱚᱜ᱾ ᱯᱟᱨᱚᱢᱚᱜ ᱠᱟᱱᱟ, ᱢᱮᱱ ᱥᱟᱝᱠᱷᱟ ᱠᱟᱱ ᱜᱮᱭᱟ ᱱᱚᱣᱟ ᱦᱚᱸ᱾ ᱡᱟᱦᱟᱸ ᱯᱟᱨᱚᱢᱚᱜᱼᱟ ᱞᱟᱭᱴᱤᱝ, ᱚᱱᱟ ᱫᱚ ᱥᱟᱝᱠᱷᱟ ᱠᱟᱱᱟ, ᱡᱟᱦᱟᱸ ᱞᱟᱭᱴᱤᱝ ᱵᱟᱭ ᱯᱟᱨᱚᱢᱚᱜᱼᱟ, ᱚᱱᱟ ᱫᱚ ᱦᱟᱥᱟ ᱞᱟᱜᱟᱣ ᱛᱟᱦᱮᱱᱟ᱾ ᱧᱤᱫᱟᱹ ᱨᱮᱭᱟᱜ ᱱᱟᱡᱟᱨᱟ᱾ ᱟᱨ ᱟᱹᱰᱤ ᱟᱹᱰᱤ ᱥᱟᱨᱦᱟᱣ᱾ ᱪᱤᱠᱟᱹᱛᱮ ᱱᱤᱛᱚᱜ ᱚᱴᱳ ᱦᱚᱸ ᱠᱟᱛᱷᱟ ᱵᱟᱲᱟ ᱞᱮ ᱠᱟᱹᱡ, ᱟᱨ ᱱᱤᱛᱚᱜ ᱞᱚᱜᱚᱱ ᱜᱮ ᱪᱟᱞᱟᱜ ᱦᱩᱭᱩᱜᱼᱟ᱾ ᱴᱷᱤᱠ ᱜᱮᱭᱟ ᱛᱚᱵᱮ, ᱟᱨᱚ ᱧᱟᱯᱟᱢ ᱦᱩᱭᱩᱜ ᱠᱷᱟᱱ ᱡᱟᱦᱟᱸ ᱛᱤᱥ᱾ ᱴᱷᱤᱠ ᱜᱮᱭᱟ ᱛᱚᱵᱮ, ᱪᱤᱠᱟᱹᱛᱮ ᱚᱴᱳ ᱵᱟᱞᱟ ᱦᱚᱸ ᱜᱟᱹᱰᱤ ᱥᱴᱟᱨᱴ ᱟᱠᱟᱫ, ᱛᱚ ᱞᱚᱜᱚᱱ ᱜᱮ᱾ ᱟᱨ ᱨᱩᱢ ᱥᱮᱴᱮᱨ ᱛᱮ 6:30 ᱵᱟᱡᱟᱜ ᱞᱮᱭᱟ, ᱟᱨ ᱱᱚᱣᱟ ᱫᱚ ᱠᱟᱹᱡ ᱡᱷᱟᱹᱞ ᱧᱚᱜ ᱜᱮ ᱛᱟᱦᱮᱱᱟ, ᱡᱟᱦᱟᱸ ᱜᱳᱞᱰᱮᱱ ᱵᱤᱪ ᱢᱮᱱᱟᱜᱼᱟ ᱥᱮ, ᱚᱸᱰᱮ ᱠᱷᱚᱱ ᱫᱚ ᱱᱚᱰᱮ ᱫᱚ 1.7 ᱭᱟ ᱯᱷᱤᱨ 8 ᱠᱤᱞᱳᱢᱤᱴᱟᱨ ᱚᱱᱠᱟ ᱫᱮᱠᱷᱟᱣᱮᱫ ᱛᱟᱦᱮᱱᱟ ᱜᱩᱜᱚᱞ ᱨᱮ᱾ ᱛᱚ ᱵᱟᱭ ᱚᱴᱳ ᱛᱮ ᱦᱮᱡ ᱦᱩᱭᱱᱟ, ᱪᱤᱠᱟᱹᱛᱮ ᱩᱱᱟᱹᱜ ᱡᱷᱟᱹᱞ ᱱᱤᱛᱚᱜ ᱛᱟᱲᱟᱢ ᱠᱟᱛᱮ ᱦᱤᱡᱩᱜᱼᱟᱭ ᱚᱠᱚᱭ ᱣᱮᱥᱮ ᱵᱷᱤ, ᱟᱨ ᱧᱤᱫᱟᱹᱜ ᱠᱟᱱ ᱛᱟᱦᱮᱱᱟ᱾ ᱢᱚᱛᱞᱚᱵ ᱧᱤᱫᱟᱹ ᱢᱟ ᱚᱞᱨᱮᱰᱤ ᱧᱤᱫᱟᱹ ᱠᱟᱱ ᱜᱮ ᱛᱟᱦᱮᱱᱟ᱾ ᱞᱟᱜᱟᱛᱟᱨ ᱵᱷᱤᱰᱤᱭᱳᱧ ᱵᱮᱱᱟᱣ ᱤᱫᱤᱭᱮᱫᱟ ᱥᱮ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ ᱚᱠᱟᱴᱟᱜ ᱮᱱᱰᱤᱝ ᱠᱟᱱᱟ, ᱚᱠᱟ ᱫᱚ ᱢᱟᱱᱮ ᱮᱛᱚᱦᱚᱵ ᱠᱟᱱᱟ ᱦᱟᱸᱜ᱾ ᱟᱨ ᱴᱷᱤᱠ ᱜᱮᱭᱟ, ᱛᱚ ᱯᱷᱤᱨ ᱛᱤᱨᱮ ᱡᱚᱢ ᱵᱟᱲᱟ ᱦᱩᱭᱩᱜ ᱠᱟᱱᱟ, ᱱᱤᱛᱚᱜ ᱫᱚ ᱵᱟᱝ ᱜᱮ, 9, 9:30 ᱵᱟᱡᱮ ᱥᱮᱱ ᱡᱚᱢ ᱵᱟᱲᱟ ᱦᱩᱭᱩᱜᱼᱟ, ᱵᱟᱠᱷᱟᱱ ᱫᱚ ᱨᱮᱸᱜᱮᱡᱼᱟ ᱧᱤᱫᱟᱹ ᱦᱟᱸᱜ᱾ ᱠᱟᱹᱡ ᱵᱷᱤᱰᱤᱭᱳ ᱮᱰᱤᱴ ᱦᱩᱭᱩᱜᱼᱟ, ᱤᱱᱟᱹ ᱯᱚᱨᱮ ᱠᱟᱛᱷᱟ ᱦᱩᱭᱩᱜᱼᱟ ᱦᱟᱸᱜ, ᱫᱷᱤᱱᱟᱹᱝ ᱪᱮᱫ ᱠᱚ ᱡᱚᱢ ᱦᱩᱭᱩᱜ ᱠᱟᱱᱟ ᱢᱮᱱᱛᱮ, ᱚᱱᱟ ᱠᱚᱦᱚᱸ ᱛᱚ ᱥᱮᱭᱟᱨ ᱠᱚ ᱦᱩᱭᱩᱜᱼᱟ ᱟᱯᱮ ᱥᱟᱶᱛᱮ᱾ ᱱᱚᱣᱟ ᱵᱟᱢ ᱥᱟᱢᱵᱟᱣ ᱠᱷᱟᱱ ᱞᱟᱭᱤᱴ ᱦᱚᱸ ᱵᱟᱭ ᱡᱩᱞᱩᱜᱼᱟ᱾ ᱚᱱᱟ ᱱᱤᱛᱚᱜ 7:30 ᱵᱟᱡᱟᱜ ᱠᱟᱱᱟ, ᱞᱮᱠᱤᱱ ᱥᱟᱦᱮᱵᱽᱨᱟᱢ ᱛᱤᱠᱤᱱ ᱫᱚ ᱦᱟᱞᱠᱟ ᱨᱮᱸᱜᱮᱡ ᱠᱮᱫ ᱠᱤᱱᱟ᱾ ᱨᱮᱸᱜᱮᱡ ᱫᱚ ᱵᱩᱡᱷᱟᱹᱜ ᱠᱟᱱ ᱜᱮᱭᱟ, ᱪᱤᱠᱟᱹᱛᱮ ᱡᱟᱹᱥᱛᱤ ᱜᱮ ᱫᱟᱬᱟ ᱵᱟᱲᱟ ᱦᱩᱭ ᱠᱟᱱ ᱛᱟᱦᱮᱱᱟ ᱥᱮ, ᱛᱚ ᱞᱟᱸᱜᱟ ᱦᱚᱸ ᱵᱩᱡᱷᱟᱹᱜ ᱠᱟᱱ ᱜᱮᱭᱟ᱾ ᱞᱮᱠᱤᱱ ᱤᱧ ᱫᱚ ᱛᱮᱦᱮᱧ ᱫᱚ ᱞᱚᱜᱚᱱ ᱫᱚ ᱵᱟᱹᱧ ᱡᱟᱹᱯᱤᱫᱟ, ᱪᱤᱠᱟᱹᱛᱮ ᱵᱷᱤᱰᱤᱭᱳ ᱴᱟᱭᱤᱢ ᱨᱮᱧ ᱟᱯᱞᱳᱰ ᱟᱹᱧ, ᱚᱱᱠᱟᱧ ᱢᱚᱱᱮ ᱟᱠᱟᱫᱼᱟ᱾ ᱡᱟᱦᱟᱸ ᱫᱚ ᱱᱚᱣᱟ ᱞᱟᱦᱟ ᱵᱷᱤᱰᱤᱭᱳ ᱥᱩᱴ ᱠᱟᱱᱟ ᱥᱮ, ᱛᱮᱦᱮᱧ ᱫᱚ ᱟᱹᱰᱤ ᱡᱟᱹᱥᱛᱤ ᱟᱨ ᱵᱷᱤᱰᱤᱭᱳᱧ ᱠᱚᱨᱟᱣ ᱟᱠᱟᱫᱼᱟ᱾ ᱛᱚ ᱚᱠᱟ ᱠᱚᱨᱮ ᱪᱟᱵᱟᱜ ᱠᱟᱱᱟ, ᱚᱠᱟᱨᱮ ᱮᱛᱚᱦᱚᱵᱚᱜ ᱠᱟᱱᱟ, ᱤᱧ ᱦᱚᱸ ᱵᱟᱹᱧ ᱴᱷᱤᱠᱟᱹᱭᱮᱫᱟ᱾ ᱟᱨ ᱠᱟᱹᱡ ᱡᱮᱠᱮᱴ ᱦᱚᱨᱚᱜ ᱦᱩᱭᱱᱟ, ᱪᱤᱠᱟᱹᱛᱮ ᱦᱟᱞᱠᱟ ᱨᱮᱭᱟᱲ ᱜᱮ ᱵᱩᱡᱷᱟᱹᱜ ᱠᱟᱱᱟ, ᱦᱟᱞᱠᱟ, ᱵᱮᱥᱤ ᱫᱚ ᱵᱟᱝᱜᱮ᱾ ᱛᱚ ᱢᱚᱱᱮ ᱠᱮᱜᱼᱟ ᱠᱤ ᱪᱚᱞᱚ ᱡᱮᱠᱮᱴ ᱠᱚᱵᱚᱱ ᱦᱚᱨᱚᱜ ᱠᱟᱛᱮ ᱵᱚᱱ ᱪᱟᱞᱟᱜᱼᱟ᱾ ᱟᱨ ᱪᱚ, ᱪᱚ᱾ ᱦᱮ, ᱚᱠᱟᱛᱮᱭᱟ, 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 ᱚᱠᱟᱛᱮᱭᱟ? ᱚᱸᱰᱮ ᱫᱚ ᱵᱟᱝ ᱜᱮ, ᱮᱴᱟᱜ ᱨᱮ ᱱᱤᱛᱚᱜ ᱫᱚ᱾ ᱦᱤᱡᱩᱜ ᱢᱮ, ᱦᱤᱡᱩᱜ ᱢᱮ, ᱮᱴᱟᱜ ᱨᱮ, ᱥᱟᱹᱦᱤ ᱥᱟᱹᱨᱤ᱾ ᱭᱟ, ᱮᱴᱟᱜ ᱨᱮ ᱦᱤᱡᱩᱜ ᱢᱮ ᱛᱚ᱾ ᱛᱟᱜᱽᱲᱟ ᱫᱷᱟᱨᱟᱧ ᱡᱚᱢ ᱦᱚᱪᱚ ᱢᱮᱭᱟ ᱦᱟᱸᱜ᱾ ᱦᱟᱱᱛᱮ ᱨᱮ ᱧᱮᱞ ᱟᱠᱟᱫ ᱞᱮ, ᱵᱟᱨᱮ ᱮᱴᱟᱜ ᱨᱮ᱾ ᱱᱚᱰᱮ ᱥᱟᱨᱟ ᱜᱷᱟᱹᱲᱤᱡ ᱛᱤᱱᱟᱹᱜ ᱮᱢ ᱡᱚᱢᱟ ᱱᱚᱰᱮ ᱫᱚ? ᱢᱟᱱᱮ ᱮᱱᱟᱝ ᱠᱷᱚᱱ ᱥᱮ ᱥᱮᱛᱟᱜ ᱟᱨ ᱛᱤᱠᱤᱱ ᱫᱚ ᱱᱚᱰᱮ ᱜᱮᱞᱮ ᱡᱚᱢ ᱟᱠᱟᱫᱼᱟ, ᱛᱚ ᱱᱤᱛᱚᱜ ᱥᱮ ᱵᱳᱨ ᱜᱮ ᱵᱩᱡᱷᱟᱹᱜ ᱠᱟᱱᱟ᱾ ᱛᱚ ᱞᱮ ᱢᱚᱱᱮ ᱠᱮᱜᱼᱟ ᱠᱤ ᱱᱤᱛᱚᱜ ᱫᱚ ᱵᱷᱟᱜᱮ ᱫᱷᱟᱨᱟ ᱡᱚᱢ ᱦᱩᱭᱩᱜᱼᱟ᱾ ᱟᱨ ᱠᱟᱹᱡ ᱯᱷᱟᱨᱟᱠ ᱨᱮ ᱢᱤᱫᱴᱟᱝ ᱞᱮ ᱧᱮᱞ ᱟᱠᱟᱫᱼᱟ ᱛᱟᱜᱽᱲᱟ ᱢᱟᱱᱮ ᱨᱮᱥᱴᱩᱨᱮᱱᱴ, ᱛᱚ ᱚᱸᱰᱮ ᱜᱮ ᱪᱟᱞᱟᱣ ᱠᱟᱛᱮ ᱞᱮ ᱡᱚᱢᱟ᱾ ᱟᱨ ᱤᱧᱟᱹᱜ ᱯᱷᱮᱵᱟᱨᱮᱴ ᱡᱚᱢ ᱦᱩᱭᱩᱜᱼᱟ ᱛᱮᱦᱮᱧ ᱫᱚ, ᱠᱤ ᱱᱚᱛᱮ ᱨᱮ ᱪᱮᱫ ᱞᱮᱠᱟ ᱵᱩᱡᱷᱟᱹᱜᱼᱟ ᱢᱮᱱᱛᱮ᱾ ᱪᱤᱠᱟᱹᱛᱮ ᱜᱚᱴᱟ ᱮᱨᱤᱭᱟ ᱨᱮᱜᱮ ᱡᱚᱢ ᱢᱟᱧ ᱡᱚᱢᱟ, ᱞᱮᱠᱤᱱ ᱱᱚᱣᱟ ᱮᱨᱤᱭᱟ ᱨᱮ ᱢᱤᱫ ᱫᱷᱟᱣ ᱪᱟᱠᱷᱟ ᱜᱮ ᱞᱟᱜᱟᱜᱼᱟ ᱠᱤ ᱪᱮᱫ ᱞᱮᱠᱟ ᱵᱩᱡᱷᱟᱹᱜᱼᱟ ᱴᱮᱥᱴ᱾ ᱛᱤᱱᱟᱹᱜ ᱥᱚᱨᱴ ᱯᱮ ᱧᱮᱞ ᱮᱫᱟ ᱥᱮ, ᱱᱩᱭ ᱜᱮ ᱦᱟᱛᱟᱣ ᱮᱫᱟ ᱟᱹᱰᱤ ᱢᱮᱦᱱᱚᱛ ᱟᱛᱮ᱾ ᱛᱚ ᱵᱷᱤᱰᱤᱭᱳ ᱞᱟᱭᱤᱠ ᱠᱟᱜ ᱯᱮ ᱜᱮ, ᱥᱟᱹᱨᱤ ᱠᱟᱛᱷᱟᱧ ᱞᱟᱹᱭ ᱮᱫᱟ, ᱟᱹᱰᱤ ᱢᱮᱦᱱᱚᱛ ᱟᱛᱮ ᱵᱷᱤᱰᱤᱭᱳ ᱠᱚᱞᱮ ᱵᱮᱱᱟᱣ ᱮᱫᱟ᱾ ᱟᱨ ᱧᱮᱞᱮᱫᱼᱟ ᱞᱮ ᱚᱱᱛᱮ, ᱱᱚᱛᱮ ᱫᱚ ᱠᱷᱟᱹᱞᱤ ᱜᱩᱜᱚᱞ ᱢᱮᱯ ᱞᱮ ᱩᱰᱩᱠ ᱟᱠᱟᱫᱼᱟ ᱟᱨ ᱞᱮ ᱪᱟᱞᱟᱣ ᱤᱫᱤᱜ ᱠᱟᱱᱟ᱾ ᱡᱩᱫᱤ ᱡᱟᱦᱟᱸ ᱛᱤᱨᱮ ᱫᱷᱳᱠᱟ ᱮᱢᱟ ᱞᱮᱭᱟ ᱥᱮ, ᱟᱹᱰᱤ ᱨᱟᱹᱜᱤ ᱵᱩᱡᱷᱟᱹᱜᱼᱟ ᱦᱟᱸᱜ᱾ ᱟᱞᱮᱭᱟᱜ ᱱᱚᱰᱮ ᱥᱮᱴᱮᱨ ᱮᱱᱟ ᱨᱮᱥᱴᱩᱨᱮᱱᱴ᱾ ᱛᱟᱥᱟ᱾ ᱪᱚᱞᱚ, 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 ᱵᱚᱞᱚᱱ, ᱵᱚᱞᱚᱱ ᱢᱮ ᱵᱷᱟᱭ, ᱟᱹᱰᱤ ᱯᱮᱭᱟᱨ ᱛᱮᱠᱚ ᱵᱮᱱᱟᱣ ᱟᱠᱟᱫ, ᱮᱠᱫᱚᱢ ᱠᱷᱟᱹᱞᱤ ᱜᱮ᱾ ᱱᱚᱣᱟ ᱡᱟᱦᱟᱸ ᱨᱮᱥᱴᱩᱨᱮᱱᱴ ᱢᱮᱱᱟᱜᱼᱟ ᱥᱮ, ᱢᱚᱛᱞᱚᱵ ᱟᱞᱟᱜᱽ ᱜᱮ ᱞᱮᱵᱮᱞ ᱠᱚ ᱵᱮᱱᱟᱣ ᱟᱠᱟᱫ, ᱢᱟᱱᱮ ᱤᱭᱩᱱᱤᱠ ᱧᱚᱜ, ᱚᱱᱟ ᱛᱮᱜᱮ ᱞᱮ ᱦᱮᱡ ᱟᱠᱟᱱᱟ ᱱᱚᱰᱮ ᱫᱚ᱾ ᱟᱫᱚ ᱱᱤᱛᱚᱜ ᱯᱷᱟᱭᱱᱟᱞᱤ ᱞᱮ ᱚᱰᱟᱨ ᱟᱠᱟᱫᱼᱟ ᱪᱤᱠᱮᱱ ᱴᱤᱠᱠᱟ ᱵᱤᱨᱭᱟᱱᱤ, 160 ᱴᱟᱠᱟ ᱯᱞᱮᱴ, ᱵᱟᱝ, 170 ᱴᱟᱠᱟ ᱯᱞᱮᱴ, 1 ᱴᱟᱠᱟ ᱠᱚᱢ᱾ ᱟᱨ ᱢᱚᱛᱞᱚᱵ ᱱᱚᱰᱮᱱᱟᱜ ᱨᱮᱥᱴᱩᱨᱮᱱᱴ ᱥᱮ ᱤᱭᱩᱱᱤᱠ ᱧᱚᱜ ᱜᱮᱭᱟ ᱠᱟᱹᱡ ᱫᱚᱠᱟᱱ ᱴᱟᱜ, ᱢᱚᱛᱞᱚᱵ ᱠᱤ ᱰᱤᱡᱟᱭᱤᱱ ᱠᱚ ᱟᱹᱰᱤ ᱪᱮᱦᱨᱟ ᱠᱚ ᱵᱮᱱᱟᱣ ᱟᱠᱟᱫᱼᱟ, ᱧᱮᱞᱛᱮ ᱨᱟᱹᱥᱠᱟᱹ ᱵᱩᱡᱷᱟᱹᱜ ᱠᱟᱱᱟ᱾ ᱚᱱᱟ ᱛᱮᱜᱮ ᱦᱮᱡ ᱦᱩᱭ ᱠᱟᱱᱟ ᱱᱚᱰᱮ ᱡᱚᱢ ᱞᱟᱹᱜᱤᱫ ᱛᱮ᱾ ᱯᱷᱮᱢᱤᱞᱤ ᱠᱚ ᱫᱩᱲᱩᱵ ᱟᱠᱟᱱᱟ, ᱩᱱᱠᱩ ᱧᱮᱞ ᱠᱚᱢ᱾ ᱦᱳᱭ᱾ ᱥᱮ ᱪᱤᱠᱮᱱ ᱴᱤᱠᱠᱟ ᱵᱤᱨᱭᱟᱱᱤ ᱡᱚᱢ ᱟᱠᱟᱫ ᱛᱟᱦᱮᱱᱟᱢ? ᱪᱤᱠᱮᱱ ᱴᱤᱠᱠᱟ ᱵᱤᱨᱭᱟᱱᱤ ᱛᱮᱦᱮᱧ ᱯᱟᱹᱜᱩᱨ ᱢᱮ ᱟᱢ ᱦᱚᱸ ᱠᱟᱹᱡ᱾ ᱟᱨᱮ ᱵᱟᱯ ᱨᱮ, ᱟᱹᱰᱤ ᱜᱷᱟᱹᱲᱤᱡ ᱯᱚᱨᱮ ᱱᱩᱠᱤᱱ ᱫᱚ ᱞᱟᱹᱭ ᱞᱮᱠᱷᱟᱱ ᱛᱟᱞᱟ ᱯᱞᱮᱴ ᱠᱤᱱ ᱡᱚᱢ ᱦᱩᱭ ᱠᱮᱜᱼᱟ᱾ ᱟᱨ ᱟᱞᱮᱭᱟᱜ ᱱᱤᱛᱚᱜ ᱱᱟ ᱦᱤᱡᱩᱜ ᱠᱟᱱ ᱛᱟᱹᱞᱤᱧᱟ, ᱤᱧ ᱢᱟ ᱛᱤᱱᱟᱹᱜ ᱫᱷᱟᱣ ᱪᱚ ᱩᱞᱤ ᱫᱟᱜ ᱤᱧ ᱩᱴ ᱠᱮᱜᱼᱟ ᱭᱟ᱾ ᱴᱷᱤᱠ ᱜᱮᱭᱟ, ᱡᱚᱢ ᱦᱩᱭ ᱞᱮᱱ ᱜᱮ, ᱟᱨ ᱧᱮᱞ ᱛᱮ ᱵᱟᱭ ᱥᱟᱦᱟᱜ ᱠᱟᱱᱟ ᱱᱚᱣᱟ ᱫᱚ᱾ ᱳᱭ ᱪᱟᱢᱚᱪ ᱛᱮ, ᱪᱟᱢᱚᱪ ᱛᱮᱢᱟ ᱵᱟᱭ ᱯᱚᱥᱟᱜᱼᱟ ᱮᱱᱛᱮ ᱨᱮᱦᱚᱸ᱾ ᱢᱤᱫᱴᱟᱝ ᱤᱭᱟᱹ ᱞᱮᱠᱟᱱ ᱪᱟᱢᱚᱪ, ᱪᱮᱫ ᱞᱮᱠᱟᱱ ᱞᱟᱹᱭ ᱢᱮᱥᱮ? ᱪᱟᱴᱩ ᱞᱮᱠᱟᱱ ᱪᱟᱢᱚᱪ᱾ ᱡᱟᱦᱟᱸ ᱛᱤᱥ ᱜᱮ ᱱᱩᱭ ᱱᱚᱝᱠᱟᱱᱟᱜ ᱵᱳᱛᱚᱞ ᱮ ᱧᱟᱢᱟ, ᱱᱚᱰᱮ ᱜᱮ ᱥᱟᱢᱵᱟᱣ ᱠᱟᱭ ᱛᱟᱹᱠᱤ ᱱᱚᱣᱟ ᱠᱚ ᱨᱤᱭᱩᱡᱽ ᱵᱟᱭ ᱜᱟᱱᱚᱜ ᱢᱟ, ᱵᱟᱠᱷᱟᱱ ᱫᱚ ᱮᱴᱟᱜ ᱦᱚᱲ ᱡᱟᱦᱟᱸᱭ ᱜᱮᱠᱚ ᱮᱢᱟ ᱠᱚᱣᱟ ᱥᱮ, ᱛᱚ ᱱᱚᱜᱼᱚᱭ ᱱᱚᱝᱠᱟ ᱠᱟᱛᱮᱫ ᱜᱮ ᱮᱢ ᱛᱟᱵᱚᱱ ᱯᱮ, ᱵᱟᱥ᱾ ᱢᱚᱛᱞᱚᱵ ᱠᱤ ᱢᱚᱱᱮ ᱯᱮᱨᱮᱡ ᱮᱱᱟ, ᱟᱹᱰᱤ ᱪᱮᱦᱨᱟ ᱫᱟᱠᱟ ᱧᱟᱢ ᱞᱮᱱ ᱛᱟᱦᱮᱱᱟ, ᱟᱹᱰᱤ ᱪᱮᱦᱨᱟ ᱵᱤᱨᱭᱟᱱᱤ ᱧᱟᱢ ᱞᱮᱱ ᱛᱟᱦᱮᱱᱟ, ᱢᱚᱛᱞᱚᱵ ᱢᱚᱱᱮ ᱨᱟᱹᱥᱠᱟᱹ ᱩᱛᱟᱹᱨ ᱮᱱᱟ, ᱯᱚᱭᱥᱟ ᱣᱟᱥᱩᱞ ᱡᱤᱱᱤᱥ ᱛᱟᱦᱮᱸ ᱠᱟᱱ ᱛᱟᱦᱮᱱᱟ ᱱᱚᱣᱟ ᱦᱚᱸ᱾ ᱛᱚ ᱟᱹᱰᱤ ᱢᱚᱡᱟ ᱵᱩᱡᱷᱟᱹᱣ ᱮᱱᱟ ᱱᱚᱣᱟ ᱡᱚᱢ ᱠᱟᱛᱮᱫ᱾ ᱦᱟᱯᱮ ᱭᱟ ᱛᱤᱢ ᱞᱟᱲᱟᱣᱤᱧ ᱠᱟᱱ ᱫᱚ᱾ ᱱᱚᱣᱟ ᱦᱟᱯᱮ ᱯᱷᱳᱴᱳ ᱠᱷᱤᱪᱟᱹᱣ ᱥᱟᱱᱟ ᱠᱟᱱᱟ, ᱠᱷᱤᱪᱟᱹᱣ ᱞᱮᱜᱮ ᱦᱟᱯᱮ᱾ ᱛᱟᱦᱞᱮ ᱜᱟᱯᱟ ᱵᱚᱱ ᱧᱟᱯᱟᱢᱟ ᱥᱮᱛᱟᱜ ᱨᱮ᱾ ᱜᱩᱰ ᱱᱟᱭᱤᱴ, ᱜᱩᱰ ᱱᱟᱭᱤᱴ, ᱥᱟᱹᱜᱩᱱ ᱧᱤᱫᱟᱹ, ᱥᱟᱹᱜᱩᱱ ᱧᱤᱫᱟᱹ᱾ ᱟᱨᱮ ᱵᱟᱯᱨᱮ, ᱟᱹᱞᱤᱧᱟᱜ ᱨᱩᱢ ᱯᱩᱨᱟᱹ ᱵᱤᱠᱷᱨᱟ ᱪᱟᱵᱟ ᱟᱠᱟᱱᱟ ᱵᱷᱟᱜᱮ ᱪᱮᱦᱨᱟ᱾ ᱟᱨ ᱨᱩᱢ ᱟᱹᱰᱤ ᱵᱷᱚᱭᱚᱝᱠᱚᱨ ᱜᱮ ᱵᱤᱠᱷᱨᱟ ᱪᱟᱵᱟ ᱟᱠᱟᱱᱟ, ᱪᱮᱫ ᱯᱮ ᱞᱟᱹᱭᱟ, ᱱᱚᱜᱼᱚᱭ ᱪᱟᱯᱟᱫ ᱜᱤᱰᱤ ᱮᱠᱫᱚᱢ᱾ ᱵᱟᱛᱷᱨᱩᱢ ᱠᱚᱨᱮ ᱦᱚᱸ ᱪᱮᱫ ᱦᱚᱸ ᱵᱟᱹᱱᱩᱜᱼᱟ᱾ ᱟᱨ ᱱᱚᱣᱟᱴᱟᱜ ᱵᱟᱛᱷᱨᱩᱢ ᱫᱚ ᱵᱷᱟᱜᱮ ᱛᱟᱦᱮᱱᱟ, ᱤᱱᱰᱤᱭᱟᱱ ᱣᱟᱞᱟ ᱠᱟᱱ ᱛᱟᱦᱮᱱᱟ᱾ ᱥᱟᱹᱜᱩᱱ ᱥᱮᱛᱟᱜ ᱥᱟᱱᱟᱢ ᱠᱚᱜᱮ, ᱯᱩᱨᱤ ᱠᱷᱚᱱ ᱛᱮᱦᱮᱧ ᱫᱚ ᱥᱟᱹᱜᱩᱱ ᱥᱮᱛᱟᱜ᱾ ᱟᱨ ᱨᱮᱰᱤ ᱦᱩᱭ ᱠᱟᱱᱟ, ᱱᱤᱛᱚᱜ ᱫᱚ ᱱᱚᱰᱮ ᱠᱷᱚᱱ ᱪᱮᱠ ᱟᱣᱩᱴ ᱦᱩᱭᱩᱜᱼᱟ᱾ ᱪᱤᱠᱟᱹᱛᱮ 8 ᱵᱟᱡᱮ ᱴᱟᱭᱢᱤᱝ ᱚᱱᱠᱟ ᱢᱮᱱᱟᱜᱼᱟ, ᱱᱤᱛᱚᱜ 7:45 ᱜᱟᱱ ᱜᱮ ᱵᱟᱡᱟᱜ ᱠᱟᱱᱟ᱾ ᱛᱚ ᱠᱚᱢᱯᱞᱤᱴ ᱨᱮᱰᱤ ᱦᱩᱭᱱᱟ ᱟᱨ ᱩᱰᱩᱠ ᱦᱩᱭᱩᱜ ᱠᱟᱱᱟ, ᱟᱨ ᱩᱰᱩᱠ ᱦᱩᱭᱩᱜ ᱞᱟᱹᱜᱤᱫ ᱱᱤᱛᱚᱜ ᱫᱚ᱾ ᱟᱨ ᱥᱟᱹᱜᱩᱱ ᱥᱮᱛᱟᱜ ᱥᱟᱱᱟᱢ ᱠᱚᱜᱮ᱾ ᱱᱩᱭ ᱦᱚᱸ ᱠᱚᱢᱯᱞᱤᱴ ᱨᱮᱰᱤ ᱩᱛᱟᱹᱨ ᱟᱠᱟᱱᱟᱭ ᱱᱤᱛᱚᱜ ᱫᱚ᱾ ᱦᱳᱴᱮᱞ ᱠᱷᱚᱱ ᱪᱮᱠ ᱟᱣᱩᱴ ᱠᱟᱛᱮ ᱢᱤᱫᱴᱟᱝ ᱪᱷᱳᱴᱟ ᱠᱷᱟᱴᱟ ᱫᱚᱠᱟᱱ ᱛᱟᱦᱮᱸ ᱠᱟᱱ ᱛᱟᱦᱮᱱᱟ, ᱦᱳᱴᱮᱞ ᱦᱚᱸᱵᱚᱱ ᱞᱟᱹᱭ ᱫᱟᱲᱮᱭᱟᱜᱼᱟ ᱚᱱᱟ ᱫᱚ, ᱡᱟᱦᱟᱸ ᱟᱹᱛᱩ ᱫᱤᱥᱚᱢ ᱨᱮ ᱦᱳᱴᱮᱞ ᱠᱚ ᱞᱟᱹᱭᱟ, ᱚᱱᱟ ᱦᱳᱴᱮᱞ ᱜᱮ᱾ ᱱᱚᱰᱮ ᱤᱰᱞᱤ ᱞᱮ ᱡᱚᱢ ᱮᱫᱟ, ᱪᱤᱠᱟᱹᱛᱮ ᱥᱮᱛᱟᱜ ᱡᱚᱢ ᱠᱟᱛᱮ ᱜᱮ ᱩᱰᱩᱠ ᱞᱮ ᱢᱚᱱᱮᱭᱮᱫ ᱛᱟᱦᱮᱱᱟ᱾ ᱛᱚ ᱤᱰᱞᱤ ᱵᱚᱱ ᱡᱚᱢ ᱞᱮᱜᱮ, ᱤᱱᱟᱹ ᱯᱚᱨᱮ ᱵᱚᱱ ᱩᱰᱩᱠ ᱩᱛᱟᱹᱨᱚᱜᱼᱟ᱾ ᱟᱨ ᱟᱹᱰᱤ ᱫᱷᱩᱣᱟᱹ ᱜᱮ ᱚᱴᱟᱝᱚᱜ ᱠᱟᱱᱟ, ᱤᱧ ᱫᱮᱠᱷᱟᱣ ᱟᱯᱮ ᱠᱟᱹᱱᱟᱹᱧ ᱵᱮᱥ ᱪᱮᱦᱨᱟ᱾ ᱢᱟᱥᱮ, ᱞᱚᱞᱚ ᱛᱮᱢ ᱧᱮᱞᱮᱫ ᱜᱮᱭᱟ ᱥᱮ ᱪᱮᱫ ᱞᱮᱠᱟ ᱧᱮᱞᱚᱜ ᱠᱟᱱᱟ? ᱟᱹᱰᱤ ᱟᱹᱰᱤ ᱦᱚᱨᱚᱵᱚᱨᱚ ᱠᱟᱛᱮ ᱱᱤᱛᱚᱜ ᱚᱱᱟ ᱵᱟᱥ ᱞᱮ ᱥᱟᱵ ᱟᱠᱟᱫ ᱢᱤᱫᱴᱟᱝ ᱦᱟᱸᱜ, ᱢᱚᱛᱞᱚᱵ ᱠᱤ ᱯᱟᱨ ᱦᱮᱰ 250 ᱠᱟᱛᱮ ᱞᱟᱜᱟᱜ ᱠᱟᱱ ᱛᱟᱞᱮᱭᱟ, ᱛᱚ ᱪᱟᱨ ᱦᱚᱲ ᱛᱮ 1000 ᱴᱟᱠᱟ᱾ ᱛᱚ ᱯᱩᱨᱟᱹ ᱨᱟᱣᱩᱱᱰ ᱠᱟᱛᱮ ᱟᱹᱜᱩᱭᱟ ᱱᱚᱣᱟ ᱫᱚ, ᱢᱚᱛᱞᱚᱵ ᱠᱤ ᱡᱮᱭᱥᱮ ᱪᱚᱱᱫᱨᱚᱵᱷᱟᱜᱟ ᱦᱩᱭᱱᱟ, ᱠᱳᱱᱟᱨᱠ ᱦᱩᱭᱱᱟ, ᱱᱚᱛᱮ ᱩᱫᱚᱭᱜᱤᱨᱤ ᱠᱚ ᱦᱩᱭᱱᱟ, ᱞᱮᱠᱤᱱ ᱟᱞᱮ ᱫᱚ ᱩᱱᱟᱹᱜ ᱫᱚ ᱵᱟᱞᱮ ᱧᱮᱞᱟ, ᱪᱤᱠᱟᱹᱛᱮ ᱜᱟᱯᱟ ᱯᱞᱮᱱᱤᱝ ᱢᱮᱱᱟᱜ ᱛᱟᱞᱮᱭᱟ, ᱚᱱᱟ ᱞᱟᱹᱜᱤᱫ ᱛᱮ ᱮᱠᱥᱴᱨᱟ ᱴᱟᱭᱤᱢ᱾ ᱟᱨ ᱢᱚᱛᱞᱚᱵ ᱠᱤ ᱱᱚᱝᱠᱟ ᱪᱟᱞᱟᱣ ᱥᱮ ᱩᱱᱟᱹᱜ ᱵᱷᱤᱰᱤᱭᱳ ᱦᱚᱸ ᱵᱟᱢ ᱵᱮᱱᱟᱣ ᱫᱟᱲᱮᱭᱟᱜᱼᱟ, ᱯᱞᱟᱥ ᱟᱞᱮᱭᱟᱜ ᱯᱷᱳᱴᱳ ᱦᱚᱸ ᱫᱚᱨᱠᱟᱨ ᱜᱮ᱾ ᱫᱮᱠᱷᱤ ᱚᱱᱟ ᱦᱚᱸ ᱛᱤᱱᱟᱹᱜ ᱜᱷᱟᱹᱲᱤᱡ ᱥᱚᱢᱚᱭ ᱧᱟᱢᱚᱜᱼᱟ ᱵᱟᱭ ᱧᱟᱢᱚᱜᱼᱟ, ᱚᱱᱟ ᱛᱮᱞᱮ ᱢᱚᱱᱮ ᱠᱮᱜᱼᱟ ᱚᱸᱰᱮ ᱫᱷᱟᱹᱨᱤᱡ ᱜᱮᱵᱚᱱ ᱪᱟᱞᱟᱜᱼᱟ᱾ ᱚᱸᱰᱮ ᱫᱷᱟᱹᱨᱤᱡ ᱜᱮᱵᱚᱱ ᱪᱟᱞᱟᱜᱼᱟ, ᱪᱤᱠᱟᱹᱛᱮ ᱵᱟᱥ ᱥᱮ ᱵᱟᱭ ᱧᱟᱢᱚᱜ ᱠᱟᱱᱟ᱾ ᱟᱨ ᱱᱚᱝᱠᱟ ᱯᱨᱟᱭᱵᱷᱮᱴ ᱫᱚ ᱟᱹᱰᱤ ᱜᱮ ᱢᱮᱦᱮᱝᱜᱟ ᱯᱟᱲᱟᱜ ᱠᱟᱱᱟ, ᱢᱚᱛᱞᱚᱵ ᱠᱤ 900 ᱢᱤᱫ ᱦᱚᱲᱮ ᱢᱮᱛᱟᱜ ᱞᱮᱭᱟ, ᱛᱚ ᱚᱱᱟ ᱛᱮᱜᱮ ᱢᱚᱱᱮ ᱠᱮᱜᱼᱟ ᱪᱚᱞᱚ ᱛᱚ ᱯᱷᱤᱨ ᱱᱚᱣᱟ ᱛᱮᱜᱮ ᱵᱷᱩᱵᱽᱱᱮᱥᱚᱨ ᱨᱮᱵᱚᱱ ᱥᱮᱴᱮᱨᱚᱜᱼᱟ, ᱤᱱᱟᱹ ᱯᱚᱨᱮ ᱜᱟᱯᱟ ᱵᱷᱩᱵᱽᱱᱮᱥᱚᱨ ᱨᱮᱭᱟᱜ ᱫᱚ ᱮᱠᱥᱯᱞᱳᱨ ᱦᱩᱭᱩᱜᱼᱟ᱾ ᱛᱟᱦᱞᱮ ᱮᱠᱥᱟᱭᱴᱮᱰ ᱢᱮᱱᱟᱜ ᱵᱚᱱᱟ ᱥᱮ ᱵᱟᱝᱜᱮ? ᱯᱩᱨᱟᱹ ᱮᱠᱥᱟᱭᱴᱮᱰ᱾ ᱛᱚ ᱵᱟᱥ ᱨᱮᱭᱟᱜ ᱜᱮᱞᱮ ᱛᱟᱺᱜᱤ ᱮᱫᱟ ᱱᱤᱛᱚᱜ ᱫᱚ, ᱟᱨ ᱪᱮᱫ ᱦᱚᱸ ᱵᱟᱝᱜᱮ᱾ ᱞᱚᱜᱚᱱ ᱞᱮ ᱥᱮᱴᱮᱨᱚᱜ ᱢᱟ ᱚᱸᱰᱮ, ᱪᱟᱞᱟᱣ ᱠᱟᱛᱮ ᱯᱩᱨᱟᱹ ᱮᱠᱫᱚᱢ᱾ ᱟᱨ ᱤᱱᱥᱴᱟ ᱨᱮ ᱯᱷᱚᱞᱳ ᱠᱟᱹᱞᱤᱧ ᱯᱮ, ᱡᱚᱛᱚ ᱦᱚᱲ ᱜᱮ᱾ ᱵᱟᱥ ᱥᱮᱴᱮᱨ ᱮᱱᱟ, ᱵᱟᱥ᱾ ᱦᱳᱴᱮᱞ ᱠᱷᱚᱱ ᱡᱟᱥᱴ ᱪᱮᱠ ᱟᱣᱩᱴ ᱠᱟᱛᱮ ᱱᱤᱛᱚᱜ ᱢᱤᱫᱴᱟᱝ ᱰᱷᱟᱵᱟ ᱨᱮ, ᱢᱤᱫᱴᱟᱝ ᱦᱳᱴᱮᱞ ᱨᱮ ᱢᱮᱱᱟᱜ ᱞᱮᱭᱟ, ᱢᱚᱛᱞᱚᱵ ᱠᱤ ᱦᱩᱰᱤᱧ ᱫᱷᱟᱨᱟ ᱦᱳᱴᱮᱞ ᱠᱚ, ᱢᱟᱱᱮ ᱨᱮᱥᱴᱩᱨᱮᱱᱴ ᱠᱟᱱᱟ, ᱪᱮᱫ ᱠᱚᱠᱚ ᱞᱟᱹᱭᱟ ᱩᱞᱴᱟᱹ ᱯᱟᱞᱴᱟ᱾